ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱥᱟᱱᱛᱷᱟᱞᱤ ᱨᱮᱱ ᱮᱠᱴᱚᱨ ᱦᱤᱨᱳ ᱠᱮ ᱵᱟᱨᱮ ᱛᱮ, ᱭᱟᱱᱤ ᱮᱞᱵᱟᱢ ᱦᱤᱨᱳ ᱠᱮ ᱵᱟᱨᱮ ᱛᱮᱧ ᱞᱟᱹᱭ ᱵᱚᱱᱟ ᱟᱨ ᱩᱱᱤᱭᱟᱜ ᱥᱚᱨᱴ ᱵᱟᱭᱳᱜᱨᱟᱯᱷᱤ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ᱾ ᱛᱚ ᱫᱮᱞᱟ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱧᱮᱞ ᱛᱟᱵᱚᱱ ᱯᱮ, ᱛᱚᱵᱮ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱟᱨ ᱩᱱᱤ ᱮᱠᱴᱚᱨ ᱫᱚ ᱦᱩᱭᱩᱜ ᱠᱟᱱ ᱛᱟᱵᱚᱱᱟ ᱨᱳᱢᱤᱭᱳ ᱵᱟᱥᱠᱮ᱾ ᱟᱨ ᱩᱱᱤᱭᱟᱜ ᱨᱤᱭᱮᱞ ᱱᱮᱢ ᱦᱚᱸ ᱨᱳᱢᱤᱭᱳ ᱵᱟᱥᱠᱮ ᱠᱟᱱ ᱛᱟᱭ ᱜᱮᱭᱟ, ᱟᱨ ᱩᱱᱤᱭᱟᱜ ᱱᱤᱠ ᱱᱮᱢ ᱚᱱᱟ ᱦᱚᱸ ᱨᱳᱢᱤᱭᱳ ᱠᱟᱱ ᱛᱟᱭ ᱜᱮᱭᱟ᱾ ᱩᱱᱤᱭᱟᱜ ᱰᱮᱴ ᱚᱯᱷ ᱵᱟᱨᱛᱷ ᱠᱮ ᱵᱟᱨᱮ ᱛᱮ ᱟᱜᱟᱨ ᱵᱚᱱ ᱵᱟᱲᱟᱭᱟ ᱢᱮᱱᱠᱷᱟᱡ ᱫᱚ 30 ᱱᱚᱵᱷᱮᱢᱵᱚᱨ 1996, ᱭᱟᱱᱤ ᱱᱮᱛᱟᱨᱟᱜ ᱰᱮᱴ ᱨᱮ ᱟᱜᱟᱨ ᱵᱚᱱ ᱠᱟᱞᱠᱩᱞᱮᱴᱟ ᱢᱮᱱᱠᱷᱟᱡ ᱫᱚ 25 ᱥᱟᱞ ᱨᱮᱱ ᱠᱟᱱᱟᱭ᱾ ᱦᱳᱢ ᱥᱤᱴᱤ ᱫᱚ ᱠᱟᱱ ᱛᱟᱭᱟ ᱡᱟᱢᱥᱮᱫᱽᱯᱩᱨ, ᱡᱷᱟᱲᱠᱷᱚᱸᱰ, ᱤᱱᱰᱤᱭᱟ᱾ ᱦᱳᱢ ᱮᱰᱨᱮᱥ ᱫᱚ ᱢᱮᱱᱟᱜ ᱛᱟᱭᱟ ᱭᱩᱥᱤᱞ ᱱᱟᱨᱣᱟ ᱯᱟᱦᱟᱲ ᱨᱮᱥᱤᱰᱮᱱᱴᱟᱞ ᱠᱚᱞᱳᱱᱤ, ᱡᱟᱢᱥᱮᱫᱽᱯᱩᱨ᱾ ᱠᱟᱨᱮᱱᱴ ᱥᱤᱴᱤ ᱠᱟᱱ ᱛᱟᱭᱟ ᱡᱟᱢᱥᱮᱫᱽᱯᱩᱨ, ᱭᱟᱱᱤ ᱫᱚ ᱠᱟᱨᱮᱱᱴ ᱴᱟᱭᱤᱢ ᱨᱮ ᱡᱟᱢᱥᱮᱫᱽᱯᱩᱨ ᱨᱮ ᱛᱟᱦᱮᱱᱟᱭ, ᱡᱟᱢᱥᱮᱫᱽᱯᱩᱨ, ᱡᱷᱟᱲᱠᱷᱚᱸᱰ, ᱤᱱᱰᱤᱭᱟ᱾ ᱟᱨ ᱠᱟᱨᱮᱱᱴ ᱦᱳᱢ ᱮᱰᱨᱮᱥ ᱫᱚ ᱢᱮᱱᱟᱜ ᱛᱟᱭᱟ ᱠᱳᱣᱟᱞᱤ ᱵᱟᱞᱤᱫᱷᱤᱯᱟ, ᱦᱮᱸ, ᱠᱳᱣᱟᱞᱤ ᱵᱟᱞᱤᱫᱷᱤᱯᱟ, ᱠᱳᱣᱟᱞᱤ, ᱤᱥᱴ ᱥᱤᱝᱵᱷᱩᱢ᱾ ᱛᱚ ᱱᱩᱭ ᱫᱚ ᱱᱚᱰᱮ ᱛᱟᱦᱮᱱ ᱠᱟᱱᱟᱭ᱾ ᱟᱨ ᱥᱴᱟᱰᱤ, ᱭᱟᱱᱤ ᱱᱩᱭᱟᱜ ᱚᱞᱚᱜ ᱯᱟᱲᱦᱟᱜ ᱫᱚ schooling from Atomic Energy Central School, ᱡᱟᱦᱟᱸ ᱫᱚ ᱡᱟᱢᱥᱮᱫᱽᱯᱩᱨ ᱨᱮ ᱢᱮᱱᱟᱜᱼᱟ, ᱱᱚᱰᱮ ᱠᱷᱚᱱ ᱜᱮ ᱟᱭᱟᱜ ᱮᱡᱩᱠᱮᱥᱚᱱ ᱫᱚ ᱠᱚᱢᱯᱞᱤᱴ ᱮᱫᱟ᱾ Then college from Karim College, Jamshedpur. ᱟᱨ ᱠᱚᱞᱮᱡᱽ ᱞᱟᱹᱜᱤᱫ ᱫᱚᱭ ᱪᱟᱞᱟᱣᱱᱟ ᱠᱚᱨᱤᱢ ᱠᱚᱞᱮᱡᱽ, ᱡᱟᱦᱟᱸ ᱫᱚ ᱡᱟᱢᱥᱮᱫᱽᱯᱩᱨ ᱨᱮ ᱞᱳᱠᱮᱴᱮᱰ ᱢᱮᱱᱟᱜᱼᱟ᱾ ᱟᱨ ᱱᱤᱛᱚᱜ ᱫᱚ ᱞᱟᱦᱟ ᱥᱮᱫ ᱵᱚᱱ ᱵᱟᱲᱟᱭᱟ ᱱᱩᱭ ᱵᱟᱨᱮᱛᱮ ᱠᱤ ᱟᱨ ᱪᱮᱫ ᱠᱚ ᱱᱩᱭ ᱨᱮ ᱯᱷᱟᱥᱴ ᱮᱞᱵᱟᱢ ᱪᱮᱫ ᱠᱟᱱ ᱛᱟᱭᱟ᱾ ᱛᱚ ᱱᱩᱭᱟᱜ ᱯᱷᱟᱥᱴ ᱮᱞᱵᱟᱢ ᱫᱚ ᱠᱟᱱ ᱛᱟᱭᱟ ᱟᱣᱩᱴ ᱚᱯᱷ ᱠᱚᱱᱴᱨᱳᱞ, ᱟᱨ ᱯᱷᱟᱥᱴ ᱦᱤᱴ ᱮᱞᱵᱟᱢ ᱦᱚᱸ ᱠᱟᱱ ᱛᱟᱭᱟ ᱟᱣᱩᱴ ᱚᱯᱷ ᱠᱚᱱᱴᱨᱳᱞ ᱜᱮ᱾ ᱱᱤᱛᱚᱜ ᱫᱚᱵᱚᱱ ᱵᱟᱲᱟᱭᱟ ᱩᱱᱤ ᱨᱮᱱ ᱯᱷᱮᱵᱟᱨᱮᱴ ᱟᱨᱴᱤᱥᱴ ᱚᱠᱚᱭ ᱠᱟᱱᱟ ᱠᱚ᱾ ᱛᱚ ᱯᱷᱮᱵᱟᱨᱮᱴ ᱥᱟᱱᱛᱷᱟᱞᱤ ᱦᱤᱨᱳ ᱨᱮᱫᱚ ᱢᱮᱱᱟᱭᱟ ᱵᱤᱨᱥᱟ ᱦᱟᱸᱥᱫᱟ, ᱡᱟᱦᱟᱸ ᱟᱯᱮ ᱥᱟᱭᱟᱫ ᱡᱚᱛᱚ ᱦᱚᱲ ᱯᱮ ᱧᱮᱞ ᱟᱠᱟᱫᱮ ᱜᱮᱭᱟ᱾ ᱱᱩᱭ ᱨᱮᱱ ᱯᱷᱮᱵᱟᱨᱮᱴ ᱦᱤᱨᱳ ᱫᱚ ᱠᱟᱱᱟᱭ ᱵᱤᱨᱥᱟ ᱦᱟᱸᱥᱫᱟ᱾ ᱯᱷᱮᱵᱟᱨᱮᱴ ᱥᱟᱱᱛᱷᱟᱞᱤ ᱦᱤᱨᱳᱭᱤᱱ ᱫᱚ ᱠᱟᱱᱟᱭ ᱟᱦᱞᱟ ᱴᱩᱰᱩ᱾ ᱟᱨ ᱟᱦᱞᱟ ᱴᱩᱰᱩ ᱫᱚ ᱱᱩᱭ ᱢᱚᱛᱚ ᱨᱮᱱ ᱫᱚ ᱵᱟᱝ, ᱟᱭᱢᱟ ᱫᱤᱥᱚᱢ ᱦᱚᱲ ᱨᱮᱱ ᱯᱷᱮᱵᱟᱨᱮᱴ ᱦᱤᱨᱳᱭᱤᱱ ᱠᱟᱱᱟᱭ ᱟᱦᱞᱟ ᱴᱩᱰᱩ᱾ ᱟᱨ ᱱᱤᱛᱚᱜ ᱫᱚ ᱵᱚᱞᱤᱣᱩᱰ ᱠᱮ ᱵᱟᱨᱮ ᱛᱮ ᱟᱜᱟᱨ ᱛᱷᱚᱲᱟ ᱜᱟᱱ ᱵᱚᱱ ᱜᱟᱞᱢᱟᱨᱟᱣ ᱮᱱᱟ ᱢᱮᱱᱠᱷᱟᱱ ᱵᱚᱞᱤᱣᱩᱰ ᱨᱮᱱ ᱡᱟᱦᱟᱸᱭ ᱦᱤᱨᱳ ᱢᱮᱱᱟᱜ ᱠᱚ ᱩᱱᱠᱩ ᱨᱮᱱ ᱫᱚ, ᱩᱱᱠᱩ ᱨᱮ ᱯᱷᱮᱵᱟᱨᱮᱴ ᱦᱤᱨᱳ ᱫᱚ ᱚᱠᱚᱭᱴᱟᱜ ᱠᱟᱱ ᱛᱟᱭᱟ? ᱛᱚ ᱨᱳᱢᱤᱭᱳ ᱵᱟᱥᱠᱮ ᱨᱮᱱ ᱯᱷᱮᱵᱟᱨᱮᱴ ᱦᱤᱨᱳ ᱫᱚ ᱦᱩᱭᱩᱜ ᱠᱟᱱᱟ ᱦᱨᱤᱛᱤᱠ ᱨᱳᱥᱚᱱ᱾ ᱟᱨ ᱯᱷᱮᱵᱟᱨᱮᱴ ᱦᱤᱨᱳᱭᱤᱱ ᱫᱚ ᱦᱩᱭᱩᱜ ᱠᱟᱱᱟ ᱯᱨᱤᱭᱟᱝᱠᱟ ᱪᱳᱯᱲᱟ, ᱡᱟᱦᱟᱸᱭ ᱫᱚ ᱟᱯᱮ ᱥᱟᱭᱟᱫ ᱟᱭᱢᱟ ᱜᱟᱱ ᱯᱷᱤᱞᱢ ᱨᱮᱯᱮ ᱧᱮᱞ ᱠᱟᱫᱮ ᱜᱮᱭᱟ᱾ ᱟᱨ ᱯᱷᱮᱵᱟᱨᱮᱴ ᱯᱷᱩᱰ, ᱡᱚᱢ ᱫᱚ ᱪᱮᱫ ᱮ ᱯᱚᱥᱚᱸᱫᱟ, ᱚᱱᱟ ᱫᱚ ᱦᱩᱭᱩᱜ ᱠᱟᱱ ᱛᱟᱭᱟ ᱪᱤᱠᱮᱱ ᱵᱤᱨᱭᱟᱱᱤ᱾ ᱛᱚ ᱜᱟᱭᱤᱥ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭᱟ᱾ ᱟᱨ ᱱᱚᱣᱟ ᱵᱷᱤᱰᱤᱭᱳ ᱠᱷᱚᱡ ᱡᱟᱦᱟᱸ ᱛᱤᱱᱟᱹᱜ ᱜᱮ ᱞᱟᱭᱤᱠ, ᱥᱮᱭᱟᱨ, ᱥᱟᱵᱥᱠᱨᱟᱭᱤᱵ ᱤᱧ ᱧᱟᱢᱟ ᱟᱯᱮ ᱡᱚᱛᱚ ᱴᱷᱮᱡ, ᱚᱱᱟ ᱞᱟᱹᱜᱤᱫ ᱱᱮᱦᱚᱨ ᱢᱮᱱᱟᱜᱼᱟ ᱠᱤ ᱱᱚᱣᱟ ᱵᱷᱤᱰᱤᱭᱳ ᱡᱟᱫᱟ ᱠᱷᱚᱡ ᱡᱟᱫᱟ ᱥᱮᱭᱟᱨ ᱛᱟᱵᱚᱱ ᱯᱮ᱾ ᱟᱨ ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ, ᱪᱮᱫᱟᱜ ᱥᱮ ᱟᱯᱮᱭᱟᱜ ᱥᱟᱯᱳᱨᱴ ᱛᱮᱜᱮ ᱟᱨᱦᱚᱸ ᱞᱟᱦᱟ ᱥᱮᱫ ᱱᱚᱝᱠᱟ ᱱᱟᱭᱟ ᱱᱟᱭᱟ ᱵᱷᱤᱰᱤᱭᱳ ᱟᱹᱜᱩ ᱨᱮᱱᱟᱜ ᱤᱧ ᱠᱳᱥᱤᱥ ᱛᱟᱵᱚᱱᱟ᱾ ᱢᱟ ᱮᱱᱠᱷᱟᱱ ᱡᱚᱦᱟᱨ᱾